ᱟᱨ ᱱᱚᱣᱟ ᱫᱤᱱ ᱨᱮ ᱥᱟᱹᱨᱤᱜᱮ ᱡᱚᱛᱚᱣᱟᱜ ᱛᱤᱱᱟᱹᱜ ᱢᱚᱡᱽ ᱥᱟᱯᱲᱟᱣ ᱠᱟᱱᱟ, ᱟᱹᱰᱤ ᱢᱚᱡᱽ᱾ ᱥᱟᱹᱨᱤ ᱥᱟᱨᱦᱟᱣ ᱫᱮᱭᱟ ᱥᱮ ᱱᱩᱠᱩ ᱟᱵᱚᱨᱮᱱ ᱨᱮᱵᱷᱟᱨᱮᱱᱰ ᱵᱟᱪᱷᱟ ᱵᱩᱫᱽᱫᱷᱤ ᱠᱚ ᱟᱹᱰᱤ ᱢᱚᱡᱽ, ᱥᱮ ᱠᱟᱹᱲᱢᱤ ᱠᱚ ᱟᱹᱰᱤ ᱢᱚᱡᱽ ᱵᱚᱱ ᱠᱩᱨᱩᱢᱩᱴᱩ ᱟᱠᱟᱫᱟ᱾ ᱟᱨ ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱡᱚᱛᱚ ᱠᱚ ᱞᱟᱹᱜᱤᱫ, ᱡᱚᱛᱚ ᱠᱚ ᱞᱟᱹᱜᱤᱫ ᱫᱟᱨᱟᱭ ᱠᱟᱱ ᱵᱚᱱ ᱛᱷᱟᱭᱟ ᱨᱟᱠᱟᱵ ᱩᱪᱤᱛ᱾ ᱦᱟᱞᱮᱞᱩᱭᱟ᱾ ᱯᱨᱚᱵᱷᱩ ᱵᱟᱹᱲᱛᱤ ᱢᱤᱢᱤᱫ ᱠᱚᱭᱟ ᱜᱚᱨᱚᱵ ᱠᱚᱢᱟ᱾ ᱟᱨ ᱱᱚᱝᱠᱟ ᱜᱮ ᱯᱨᱚᱵᱷᱩ ᱭᱤᱥᱩ ᱢᱟᱥᱤᱭᱟᱜ ᱢᱤᱫ ᱢᱤᱫ ᱦᱩᱰᱤᱧ ᱦᱩᱰᱤᱧ ᱠᱟᱹᱢᱤ ᱨᱮ ᱯᱨᱚᱵᱷᱩᱭ ᱢᱮᱱᱮᱫ ᱠᱟᱱᱟ, ᱚᱱᱟ ᱨᱮᱱᱟᱜ ᱦᱚᱸ ᱠᱩᱲᱟᱹᱭ ᱯᱨᱚᱵᱷᱩᱭ ᱮᱢᱚᱜ ᱠᱟᱱᱟ᱾ ᱤᱥᱚᱨ ᱥᱟᱨᱦᱟᱣ ᱢᱟ᱾ ᱦᱟᱞᱮᱞᱩᱭᱟ᱾ ᱟᱫᱚ ᱥᱟᱹᱨᱤᱜᱮ ᱡᱚᱱᱚᱢ ᱫᱤᱱ ᱫᱚ ᱨᱟᱹᱥᱠᱟᱹ ᱨᱮᱱᱟᱜ ᱠᱟᱱᱟ, ᱟᱨ ᱡᱚᱛᱚ ᱢᱟᱱᱣᱟ ᱠᱚ ᱛᱟᱞᱟᱨᱮ ᱟᱹᱰᱤ ᱫᱩᱞᱟᱹᱲ ᱛᱮ ᱱᱚᱣᱟ ᱵᱚᱱ ᱢᱟᱱᱟᱣᱮᱫ ᱠᱟᱱᱟ᱾ ᱟᱨ ᱡᱚᱱᱚᱢ ᱫᱤᱱ ᱨᱮ ᱥᱟᱹᱨᱤᱜᱮ ᱡᱚᱛᱚᱣᱟᱜ ᱛᱮᱜᱮ ᱵᱚᱱ ᱥᱟᱯᱲᱟᱣ ᱮᱫᱟ᱾ ᱟᱨ ᱡᱩᱫᱤ ᱢᱤᱫ ᱜᱷᱟᱹᱲᱤ ᱵᱚᱱ ᱦᱩᱫᱤᱥ ᱞᱮᱠᱷᱟᱱ, ᱡᱩᱫᱤ ᱡᱚᱱᱚᱢ ᱫᱤᱱ ᱡᱚᱛᱚᱣᱟᱜ ᱥᱟᱯᱲᱟᱣ ᱠᱟᱱᱟ, ᱟᱨ ᱡᱩᱫᱤ ᱚᱠᱚᱭᱟᱜ ᱡᱚᱱᱚᱢ ᱫᱤᱱ ᱢᱟᱱᱟᱜᱼᱟ, ᱡᱩᱫᱤ ᱩᱱᱤ ᱜᱮ ᱵᱟᱭ ᱛᱟᱦᱮᱸ ᱞᱮᱱᱠᱷᱟᱱ ᱨᱟᱹᱥᱠᱟᱹ ᱟᱹᱭᱠᱟᱹᱜᱼᱟ ᱥᱮ ᱵᱟᱝ? ᱨᱟᱹᱥᱠᱟᱹ ᱵᱟᱭ ᱟᱹᱭᱠᱟᱹᱜᱼᱟ, ᱦᱮᱸ ᱥᱮ ᱵᱟᱝ? ᱦᱟᱞᱮᱞᱩᱭᱟ᱾ ᱡᱚᱛᱚᱣᱟᱜ ᱥᱟᱡᱟᱣ ᱥᱟᱯᱲᱟᱣ ᱠᱟᱱᱟ, ᱡᱚᱛᱚᱣᱟᱜ ᱛᱮᱭᱟᱨ ᱥᱟᱯᱲᱟᱣ ᱠᱟᱱᱟ, ᱡᱚᱛᱚ ᱯᱮᱲᱟ ᱠᱚ ᱦᱮᱡ ᱥᱮᱴᱮᱨ ᱠᱟᱱᱟ᱾ ᱢᱮᱱᱠᱷᱟᱱ ᱡᱩᱫᱤ ᱚᱠᱚᱭᱴᱟᱜ ᱡᱚᱱᱚᱢ ᱫᱤᱱ ᱢᱟᱱᱟᱜ ᱠᱟᱱ ᱩᱱᱤ ᱡᱩᱫᱤ ᱵᱟᱹᱱᱩᱭᱟ, ᱛᱚᱵᱮ ᱨᱟᱹᱥᱠᱟᱹ ᱫᱚ ᱛᱟᱨᱟ ᱜᱮ ᱛᱟᱦᱮᱱᱟ, ᱟᱫᱷᱩᱨᱟ ᱜᱮ ᱛᱟᱦᱮᱱᱟ᱾ ᱦᱟᱞᱮᱞᱩᱭᱟ᱾ ᱚᱱᱠᱟ ᱜᱮ ᱛᱮᱦᱮᱧ ᱱᱚᱣᱟ ᱫᱤᱱ ᱨᱮ ᱡᱚᱛᱚᱣᱟᱜ ᱛᱮᱵᱚᱱ ᱯᱮᱨᱮᱡ ᱯᱩᱨᱩᱱ ᱜᱮᱭᱟ, ᱡᱚᱛᱚᱣᱟᱜ ᱛᱮᱵᱚᱱ ᱥᱟᱯᱲᱟᱣ, ᱛᱮᱭᱟᱨᱤ, ᱠᱩᱨᱩᱢᱩᱴᱩ, ᱡᱚᱛᱚᱣᱟᱜ ᱟᱵᱚ ᱛᱟᱞᱟᱨᱮ ᱢᱮᱱᱟᱜᱼᱟ᱾ ᱡᱩᱫᱤ ᱡᱤᱥᱩ ᱜᱮ ᱟᱵᱚ ᱛᱟᱞᱟᱨᱮ ᱵᱟᱭ ᱛᱟᱦᱮᱸ ᱞᱮᱱᱠᱷᱟᱱ ᱪᱮᱫ ᱞᱮᱠᱟ ᱵᱩᱡᱷᱟᱹᱜᱼᱟ? ᱢᱚᱡᱽ ᱵᱟᱝ ᱵᱩᱡᱷᱟᱹᱜᱼᱟ᱾ ᱦᱟᱞᱮᱞᱩᱭᱟ᱾ ᱢᱮᱱᱠᱷᱟᱱ ᱡᱤᱥᱩ ᱢᱟᱹᱥᱤ ᱯᱟᱹᱛᱭᱟᱹᱨ ᱜᱮᱭᱟᱭ, ᱢᱮᱱᱮᱫ ᱠᱟᱱᱟ ᱡᱤᱥᱩ ᱧᱩᱛᱩᱢ ᱛᱮ ᱡᱤᱥᱩᱣᱟᱜ ᱫᱟᱭᱟ ᱟᱵᱚ ᱨᱮ ᱦᱩᱭᱩᱜᱚᱜ ᱠᱟᱱᱟ, ᱡᱤᱣᱤ ᱦᱚᱛᱮ ᱛᱮ ᱟᱵᱚ ᱛᱟᱞᱟᱨᱮ ᱦᱩᱭᱩᱜᱚᱜ ᱠᱟᱱᱟ᱾ ᱤᱥᱚᱨ ᱥᱟᱨᱦᱟᱣ ᱢᱟ᱾ ᱦᱟᱞᱮᱞᱩᱭᱟ᱾ ᱛᱚ ᱫᱮᱞᱟ ᱛᱮᱦᱮᱧᱟᱜ ᱫᱤᱱ ᱨᱮᱵᱚᱱ ᱜᱟᱞᱢᱟᱨᱟᱜ ᱠᱟᱱᱟ ᱡᱤᱥᱩ ᱢᱟᱹᱥᱤᱭᱟᱜ ᱡᱟᱱᱟᱢ᱾ ᱛᱮᱦᱮᱧ ᱫᱚ ᱡᱤᱥᱩ ᱢᱟᱹᱥᱤᱭᱟᱜ ᱡᱟᱱᱟᱢ ᱫᱤᱱ ᱵᱚᱱ ᱢᱟᱱᱟᱣ ᱮᱫᱟ, ᱟᱨ ᱚᱱᱟ ᱤᱭᱟᱹᱛᱮ ᱩᱱᱤᱭᱟᱜ ᱡᱟᱱᱟᱢ ᱫᱤᱱ ᱵᱟᱵᱚᱫ ᱛᱮ ᱵᱚᱱ ᱜᱟᱞᱢᱟᱨᱟᱜᱼᱟ, ᱟᱨ ᱩᱱᱤᱭᱟᱜ ᱡᱟᱱᱟᱢ ᱱᱚᱣᱟ ᱫᱷᱟᱹᱨᱛᱤ ᱨᱮ ᱪᱮᱫᱟᱜ ᱦᱩᱭᱮᱱ ᱛᱟᱭᱟ, ᱱᱚᱣᱟ ᱵᱟᱰᱟᱭ ᱞᱮᱠ ᱠᱟᱱ ᱛᱟᱵᱚᱱᱟ᱾ ᱡᱩᱫᱤ ᱡᱤᱥᱩ ᱢᱟᱹᱥᱤᱭᱟᱜ ᱡᱟᱱᱟᱢᱚᱜ ᱨᱮᱭᱟᱜ ᱛᱮᱦᱮᱧ ᱵᱟᱵᱚᱱ ᱵᱟᱰᱟᱭᱟ, ᱛᱚᱵᱮ ᱩᱱᱤ ᱥᱟᱨᱦᱟᱣ ᱦᱚᱸ ᱚᱦᱚ ᱵᱚᱱ ᱥᱟᱨᱦᱟᱣ ᱫᱟᱲᱮ ᱠᱮᱭᱟ, ᱚᱦᱚ ᱵᱚᱱ ᱢᱟᱱᱚᱛ ᱫᱟᱲᱮ ᱠᱮᱭᱟ᱾ ᱥᱟᱹᱨᱤ ᱥᱟᱨᱦᱟᱣ ᱢᱟ᱾ ᱦᱟᱞᱮᱞᱩᱭᱟ᱾ ᱟᱨ ᱱᱚᱣᱟ ᱫᱚᱵᱚᱱ ᱧᱮᱞᱮᱫ ᱠᱟᱱᱟ ᱢᱟᱛᱷᱟᱭ ᱵᱷᱟᱜᱮ ᱥᱚᱢᱵᱟᱫ, ᱟᱵᱚ ᱵᱚᱱ ᱧᱮᱞ ᱫᱟᱲᱮᱭᱟᱜᱼᱟ ᱯᱟᱹᱦᱤᱞ 18 ᱠᱟᱹᱞᱤ ᱨᱮ, 18 ᱠᱟᱹᱞᱤ ᱠᱷᱚᱱᱮ ᱚᱞᱮᱫ ᱠᱟᱱᱟ ᱡᱤᱥᱩ ᱢᱟᱹᱥᱤᱭᱟᱜ ᱡᱟᱱᱟᱢᱚᱜ᱾ ᱡᱚᱛᱚ ᱦᱚᱲ ᱠᱚ ᱵᱟᱰᱟᱭ ᱜᱮᱭᱟ ᱡᱤᱥᱩ ᱢᱟᱹᱥᱤᱭᱟᱜ ᱡᱟᱱᱟᱢ ᱦᱩᱭ ᱠᱟᱱ ᱛᱟᱭᱟ᱾ ᱡᱤᱥᱩ ᱢᱟᱹᱥᱤᱭᱟᱜ ᱡᱟᱱᱟᱢᱚᱜ ᱵᱟᱵᱚᱫ ᱛᱮ ᱟᱹᱰᱤ ᱜᱮ ᱦᱟᱦᱟᱲᱟ ᱜᱮᱭᱟ᱾ ᱱᱚᱣᱟ ᱠᱟᱹᱞᱤ ᱨᱮ ᱢᱮᱱᱮᱫ ᱠᱟᱱᱟ, ᱡᱤᱥᱩ ᱢᱟᱹᱥᱤ ᱤᱥᱚᱨ ᱵᱟᱵᱟᱣᱟᱜ ᱞᱟᱹᱭ ᱞᱮᱫᱟ ᱠᱟᱛᱷᱟ ᱞᱮᱠᱟᱛᱮ, ᱡᱮᱥᱟᱭᱟ ᱱᱟᱵᱤ ᱦᱚᱸᱭ ᱞᱟᱹᱭ ᱞᱮᱫᱟ, ᱧᱮᱞ ᱯᱮ, ᱢᱤᱫᱴᱮᱡ ᱪᱤᱱᱦᱟᱹ ᱦᱩᱭᱩᱜᱼᱟ ᱟᱯᱮ ᱞᱟᱹᱜᱤᱫ, ᱡᱮ ᱢᱤᱫᱴᱮᱡ ᱠᱩᱸᱣᱟᱨᱤ ᱠᱩᱲᱤ ᱯᱮᱨᱮᱡ ᱫᱷᱟᱹᱨᱛᱤ ᱦᱚᱲᱢᱚᱜᱼᱟ ᱟᱨ ᱠᱚᱲᱟ ᱜᱤᱫᱽᱨᱟᱹᱭ ᱡᱟᱱᱟᱢᱮᱭᱟ, ᱩᱱᱤᱭᱟᱜ ᱧᱩᱛᱩᱢ ᱫᱚ ᱤᱢᱟᱱᱩᱭᱮᱞ ᱠᱚ ᱫᱚᱦᱚᱭ ᱛᱟᱭᱟ᱾ ᱥᱟᱹᱨᱤ ᱥᱟᱹᱨᱤ ᱢᱟ, ᱦᱟᱞᱮᱞᱩᱭᱟ, ᱦᱟᱞᱮᱞᱩᱭᱟ᱾ ᱥᱟᱹᱨᱤᱜᱮ ᱢᱤᱫ ᱵᱟᱨ ᱠᱟᱛᱷᱟ ᱛᱮᱦᱮᱧ ᱵᱚᱱ ᱜᱟᱞᱢᱟᱨᱟᱜᱼᱟ ᱱᱚᱣᱟ ᱯᱩᱛᱷᱤ ᱠᱷᱚᱱᱟᱜ᱾ ᱡᱚᱛᱚ ᱠᱷᱚᱱᱟᱜ ᱛᱮᱦᱮᱧᱟᱜ ᱱᱚᱣᱟ ᱜᱟᱞᱢᱟᱨᱟᱣ 18 ᱠᱟᱹᱞᱤ ᱢᱮᱱᱮᱫ ᱠᱟᱱᱟ, ᱡᱤᱥᱩ ᱢᱟᱹᱥᱤᱭᱟᱜ ᱡᱟᱱᱟᱢᱚᱜ ᱫᱚ ᱱᱚᱝᱠᱟ ᱞᱮᱠᱟ ᱦᱩᱭᱱᱟ᱾ ᱩᱱᱤ ᱨᱮᱱ ᱮᱸᱜᱟᱛ ᱢᱟᱨᱤᱭᱟᱢ ᱫᱚ ᱡᱳᱥᱮᱯ ᱛᱩᱞᱩᱡ ᱮ ᱦᱚᱨᱚᱜ ᱪᱤᱠᱷᱱᱟᱹ ᱟᱠᱟᱱ ᱛᱟᱦᱮᱸ ᱠᱟᱱ ᱨᱮ, ᱟᱹᱣᱨᱤ ᱠᱤᱱ ᱢᱤᱫᱴᱮᱡᱚᱜ ᱨᱮᱜᱮ ᱥᱚᱱᱚᱛ ᱡᱤᱣᱤ ᱦᱚᱛᱮᱛᱮ ᱦᱚᱲᱢᱚ ᱨᱮ ᱢᱮᱱᱟᱜ ᱛᱟᱭᱟ ᱢᱮᱱᱛᱮ ᱮ ᱩᱨᱩᱢᱮᱱᱟ᱾ ᱩᱱᱤ ᱨᱮᱱ ᱡᱟᱶᱟᱭ ᱡᱳᱥᱮᱯ ᱫᱚ ᱫᱷᱚᱨᱚᱢ ᱦᱚᱲᱮ ᱛᱟᱦᱮᱸ ᱠᱟᱱ ᱛᱮ ᱟᱨ ᱫᱩᱥᱤᱠᱟᱭ ᱵᱟᱭ ᱠᱩᱥᱤ ᱞᱮᱱᱛᱮ ᱵᱷᱚᱨᱢᱮ ᱵᱷᱚᱨᱢᱮ ᱛᱮ ᱵᱟᱹᱜᱤᱭᱮ ᱢᱮᱱᱚᱜᱼᱟ᱾ ᱢᱮᱱᱠᱷᱟᱱ ᱱᱚᱣᱟ ᱠᱚᱭᱮ ᱦᱩᱫᱤᱥ ᱡᱚᱝ ᱠᱟᱱ ᱛᱟᱦᱮᱸ ᱠᱟᱱ ᱨᱮ, ᱧᱮᱞ ᱯᱮ, ᱯᱨᱚᱵᱷᱩ ᱨᱮᱱ ᱢᱤᱫᱴᱮᱱ ᱫᱩᱛ ᱠᱩᱠᱢᱩ ᱛᱮ ᱩᱱᱤ ᱴᱷᱮᱱᱮ ᱧᱮᱞ ᱦᱚᱪᱚᱭᱮᱱ ᱛᱮ ᱢᱮᱛᱟᱫᱮᱭᱟ, ᱮ ᱡᱳᱥᱮᱯ, ᱫᱟᱣᱩᱫ ᱨᱮᱱ ᱦᱚᱯᱚᱱ, ᱟᱢ ᱨᱮᱱ ᱵᱟᱹᱦᱩ ᱢᱟᱨᱤᱭᱟᱢ ᱦᱟᱛᱟᱣ ᱛᱮᱫᱚ ᱟᱞᱚᱢ ᱵᱚᱛᱚᱨᱚᱜᱼᱟ, ᱮᱱᱛᱮ ᱩᱱᱤ ᱨᱮ ᱦᱮᱡ ᱟᱠᱟᱱᱟᱜ ᱫᱚ ᱥᱚᱱᱚᱛ ᱡᱤᱣᱤ ᱦᱚᱛᱮ ᱛᱮᱭᱟᱜ ᱠᱟᱱᱟ᱾ ᱦᱟᱞᱮᱞᱩᱭᱟ᱾ ᱥᱟᱹᱨᱤ ᱥᱟᱹᱨᱤ ᱵᱟ? ᱱᱚᱰᱮ ᱫᱚ ᱱᱚᱣᱟᱭ ᱥᱚᱫᱚᱨᱮᱫ ᱠᱟᱱᱟ, ᱢᱟᱨᱤᱭᱟᱢᱟᱜ ᱦᱚᱨᱚᱜ ᱪᱤᱠᱷᱱᱟᱹ ᱫᱚ ᱡᱳᱥᱮᱯ ᱛᱩᱞᱩᱡ ᱦᱩᱭ ᱟᱠᱟᱱ ᱛᱟᱦᱮᱸ ᱠᱟᱱᱟ᱾ ᱦᱟᱞᱮᱞᱩᱭᱟ᱾ ᱢᱮᱱᱠᱷᱟᱱᱮ ᱞᱟᱹᱭ ᱟᱵᱚᱱ ᱠᱟᱱᱟ, ᱦᱚᱨᱚᱜ ᱪᱤᱠᱷᱱᱟᱹ ᱚᱠᱛᱮ ᱨᱮᱜᱮ ᱢᱟᱨᱤᱭᱟᱢ ᱫᱚᱭ ᱧᱮᱞ ᱩᱨᱩᱢ ᱱᱟ ᱡᱮ ᱩᱱᱤᱭᱟᱜ ᱦᱚᱲᱢᱚ ᱨᱮ ᱜᱤᱫᱽᱨᱟᱹ ᱵᱟᱹᱲᱛᱤ ᱦᱚᱲᱢᱚ ᱢᱮᱱᱟᱭ ᱠᱟᱫᱮᱭᱟ᱾ ᱦᱟᱞᱮᱞᱩᱭᱟ᱾ ᱟᱨ ᱡᱳᱥᱮᱯ ᱫᱚ ᱫᱷᱚᱨᱚᱢ ᱦᱚᱲᱮ ᱛᱟᱦᱮᱸ ᱠᱟᱱᱛᱮ ᱦᱩᱫᱤᱥ ᱠᱮᱫᱟ, ᱱᱩᱭ ᱫᱚ ᱵᱟᱹᱧ ᱫᱚᱦᱚᱭᱮᱭᱟ, ᱱᱩᱭ ᱥᱚᱸᱜᱮ ᱫᱚ ᱵᱟᱹᱧ ᱵᱟᱯᱞᱟᱜᱼᱟ, ᱵᱟᱹᱭ ᱵᱟᱹᱭ ᱛᱮ ᱱᱩᱭ ᱠᱷᱚᱱᱤᱧ ᱥᱟᱺᱜᱤᱧᱚᱜᱼᱟ᱾ ᱦᱟᱞᱮᱞᱩᱭᱟ᱾ ᱢᱮᱱᱠᱷᱟᱱ ᱱᱚᱰᱮ ᱢᱮᱱᱮᱫ ᱠᱟᱱᱟ, ᱥᱮᱨᱢᱟ ᱜᱚᱰᱮᱛ ᱫᱚᱭ ᱦᱮᱡ ᱮᱱᱟ ᱟᱨᱮ ᱪᱮᱫ ᱮ ᱢᱮᱛᱟᱭ ᱠᱟᱱᱟ? ᱮ ᱡᱳᱥᱮᱯ, ᱢᱟᱨᱤᱭᱟᱢ ᱫᱚᱦᱚᱭ ᱛᱮᱫᱚ ᱟᱞᱚᱢ ᱵᱚᱛᱚᱨᱚᱜᱼᱟ, ᱮᱱᱛᱮ ᱩᱱᱤᱭᱟᱜ ᱦᱚᱲᱢᱚ ᱨᱮ ᱚᱠᱟ ᱦᱩᱭ ᱠᱟᱱᱟ, ᱥᱚᱱᱚᱛ ᱡᱤᱣᱤ ᱦᱚᱛᱮᱛᱮ ᱦᱩᱭ ᱠᱟᱱᱟ᱾ ᱦᱟᱞᱮᱞᱩᱭᱟ, ᱦᱟᱞᱮᱞᱩᱭᱟ᱾ ᱢᱤᱫ ᱜᱷᱟᱹᱲᱤ ᱢᱟᱨᱤᱭᱟᱢᱟᱜ ᱡᱤᱭᱚᱱ ᱥᱮᱫ ᱵᱚᱱ ᱪᱟᱞᱟᱣ ᱞᱮᱱ ᱜᱮ᱾ ᱢᱟᱨᱤᱭᱟᱢ ᱚᱠᱚᱭ ᱫᱚ ᱥᱚᱱᱚᱛ ᱡᱤᱣᱤ ᱦᱚᱛᱮᱛᱮ ᱱᱚᱣᱟ ᱯᱨᱚᱵᱷᱩᱣᱟᱜ ᱯᱚᱱᱛᱷᱟ ᱨᱮ ᱥᱮᱞᱮᱫ ᱦᱚᱪᱚᱭᱮᱱ ᱟᱨ ᱩᱱᱤᱭᱟᱜ ᱡᱤᱭᱚᱱ ᱨᱮ ᱥᱟᱹᱨᱤᱜᱮ ᱱᱚᱣᱟ ᱟᱵᱚ ᱢᱤᱫ ᱵᱤᱥᱣᱟᱹᱥᱤ ᱠᱚᱣᱟᱜ ᱡᱤᱭᱚᱱ ᱨᱮ ᱱᱚᱣᱟ ᱫᱚ ᱵᱚᱱ ᱡᱩᱨᱤ ᱢᱟ, ᱟᱨ ᱱᱚᱣᱟ ᱫᱚ ᱡᱩᱨᱤ ᱠᱟᱱ ᱜᱮᱭᱟ ᱯᱨᱚᱵᱷᱩᱣᱟᱜ ᱯᱚᱱᱛᱷᱟ ᱟᱵᱚᱣᱟᱜ ᱡᱤᱭᱚᱱ ᱨᱮ᱾ ᱢᱟᱨᱤᱭᱟᱢ ᱛᱤᱱᱟᱹᱜ ᱢᱩᱥᱠᱤᱞ ᱡᱤᱭᱚᱱ ᱨᱮ, ᱛᱤᱱᱟᱹᱜ ᱢᱩᱥᱠᱤᱞ ᱦᱟᱞᱚᱛ ᱨᱮ ᱛᱤᱦᱤᱧ ᱮ ᱛᱟᱦᱮᱸ ᱠᱟᱱᱟ, ᱩᱱ ᱚᱠᱛᱮ ᱨᱮ ᱛᱤᱱ ᱫᱚ ᱠᱩᱸᱣᱟᱨᱤ ᱠᱩᱲᱤ ᱯᱮᱨᱮᱡ ᱵᱟᱹᱲᱛᱤ ᱦᱚᱲᱢᱚᱭᱮᱱ, ᱥᱚᱢᱟᱡᱽ ᱛᱟᱞᱟᱨᱮ, ᱟᱛᱳ ᱛᱟᱞᱟᱨᱮ, ᱟᱨ ᱯᱨᱚᱵᱷᱩᱣᱟᱜ ᱱᱤᱭᱚᱢ ᱞᱮᱠᱟ ᱛᱮᱦᱚᱸ ᱡᱮ ᱩᱱ ᱡᱚᱠᱷᱚᱡ ᱡᱟᱦᱟᱸᱭ ᱜᱮ ᱞᱚ ᱨᱮ ᱥᱟᱵᱚᱜᱚᱜᱼᱟ, ᱩᱱᱠᱩ ᱫᱚ ᱫᱷᱤᱨᱤ ᱪᱟᱯᱟᱫ ᱠᱟᱛᱮ ᱠᱚ ᱜᱚᱡ ᱠᱚ ᱛᱟᱦᱮᱸ ᱠᱟᱱᱟ᱾ ᱦᱟᱞᱮᱞᱩᱭᱟ᱾ ᱛᱤᱱᱟᱹᱜ ᱢᱩᱥᱠᱤᱞᱟᱜ ᱡᱤᱭᱚᱱ ᱨᱮ, ᱛᱤᱱᱟᱹᱜ ᱥᱟᱢᱴᱟᱣ, ᱛᱤᱱᱟᱹᱜ ᱛᱟᱹᱠᱤᱡᱟᱜ ᱧᱟᱢᱚᱜᱼᱟ, ᱛᱤᱱᱟᱹᱜ ᱠᱚᱥᱴᱚ ᱥᱟᱦᱟᱣ ᱦᱩᱭᱩᱜᱼᱟ, ᱢᱮᱱᱠᱷᱟᱱ ᱢᱟᱨᱤᱭᱟᱢ ᱠᱩᱥᱤ ᱠᱩᱥᱤ ᱱᱚᱣᱟ ᱠᱟᱛᱷᱟᱭ ᱟᱛᱟᱝ ᱠᱮᱫᱟ᱾ ᱯᱨᱚᱵᱷᱩᱣᱟᱜ ᱯᱚᱱᱛᱷᱟ ᱨᱮ ᱥᱮᱞᱮᱫ ᱮᱱᱟᱭ᱾ ᱥᱟᱹᱨᱤ ᱥᱟᱨᱦᱟᱣ ᱢᱟ᱾ ᱦᱟᱞᱮᱞᱩᱭᱟ᱾ ᱛᱮᱦᱮᱧ ᱤᱥᱚᱨ ᱵᱟᱵᱟ ᱟᱵᱚᱭᱮ ᱵᱟᱪᱷᱟᱣᱮᱫ ᱵᱚᱱᱟ, ᱟᱵᱚ ᱦᱚᱸ ᱟᱵᱚ ᱵᱤᱨᱩᱫᱽ ᱨᱮ ᱢᱟᱱᱣᱟ ᱠᱚ ᱦᱤᱡᱩᱜᱼᱟ᱾ ᱟᱵᱚ ᱵᱤᱨᱩᱫᱽ ᱨᱮ ᱮᱠᱮᱱ ᱨᱟᱹᱥᱠᱟᱹ ᱜᱮ ᱛᱟᱦᱮᱱᱟ, ᱚᱱᱠᱟᱱ ᱠᱟᱛᱷᱟ ᱵᱟᱝ ᱠᱟᱱᱟ᱾ ᱟᱵᱚ ᱵᱤᱨᱩᱫᱽ ᱨᱮ ᱟᱭᱢᱟ ᱞᱮᱠᱟᱱᱟᱜ ᱠᱟᱛᱷᱟ ᱟᱸᱡᱚᱢᱚᱜᱼᱟ, ᱚᱱᱠᱟᱱᱟᱜ ᱦᱩᱭᱩᱜᱼᱟ᱾ ᱫᱷᱟᱹᱨᱛᱤ ᱨᱮᱱ ᱠᱚ ᱦᱩᱭᱱᱟ, ᱟᱨ ᱧᱩᱛ ᱨᱮᱭᱟᱜ ᱵᱟᱹᱲᱤᱡ ᱮᱠᱛᱤᱨᱤ ᱠᱚ ᱦᱩᱭᱱᱟ᱾ ᱟᱵᱚ ᱵᱤᱨᱩᱫᱽ ᱨᱮ ᱱᱚᱣᱟ ᱛᱟᱦᱮᱱᱟ᱾ ᱢᱮᱱᱠᱷᱟᱱ ᱡᱤᱥᱩ ᱢᱟᱹᱥᱤᱭᱟᱜ, ᱤᱥᱚᱨ ᱠᱚᱣᱟᱜ ᱯᱚᱱᱛᱷᱟ ᱟᱵᱚᱣᱟᱜ ᱡᱤᱭᱚᱱ ᱨᱮ ᱚᱠᱟ ᱢᱮᱱᱟᱜᱼᱟ, ᱛᱤᱦᱤᱧ ᱚᱱᱟ ᱠᱚᱜᱮ ᱵᱚᱱ ᱫᱤᱥᱟᱹᱭᱮᱫᱟ ᱱᱚᱣᱟ ᱡᱤᱥᱩ ᱢᱟᱹᱥᱤᱭᱟᱜ ᱡᱟᱱᱟᱢᱚᱜ ᱫᱤᱱ ᱨᱮ, ᱡᱮ ᱥᱟᱹᱨᱤᱜᱮ ᱡᱤᱥᱩ ᱢᱟᱹᱥᱤ ᱛᱤᱦᱤᱧ ᱟᱵᱚ ᱠᱷᱚᱱᱟᱜ ᱢᱤᱫᱴᱮᱡ ᱯᱚᱱᱛᱷᱟᱭ ᱯᱩᱨᱟᱹᱣ ᱢᱮᱱ ᱡᱚᱝ ᱠᱟᱱᱟ᱾ ᱡᱮᱨᱢᱤᱭᱟ 29:11 ᱢᱮᱱᱮᱫ ᱠᱟᱱᱟ, ᱫᱩᱞᱟᱹᱲᱤᱭᱟᱹ ᱠᱚ, ᱛᱤᱦᱤᱧ ᱟᱯᱮ ᱞᱟᱹᱜᱤᱫ ᱚᱠᱟ ᱯᱚᱱᱛᱷᱟ ᱢᱮᱱᱟᱜᱼᱟ, ᱚᱱᱟ ᱫᱚ ᱵᱷᱟᱹᱞᱟᱹᱭ ᱨᱮᱭᱟᱜ ᱟᱨ ᱥᱩᱞᱩᱠ ᱨᱮᱭᱟᱜ ᱜᱮ᱾ ᱟᱨ ᱵᱷᱟᱹᱞᱟᱹᱭ ᱨᱮᱭᱟᱜ ᱟᱨ ᱥᱩᱞᱩᱠ ᱨᱮᱭᱟᱜ ᱯᱚᱱᱛᱷᱟ ᱯᱨᱚᱵᱷᱩ ᱟᱵᱚᱣᱟᱜ ᱡᱤᱭᱚᱱ ᱠᱷᱚᱱᱟᱜ ᱯᱩᱨᱟᱹᱣ ᱢᱮᱱ ᱡᱚᱝ ᱠᱟᱱᱟ᱾ ᱥᱟᱹᱨᱤ ᱥᱟᱨᱦᱟᱣ ᱢᱟ᱾ ᱦᱟᱞᱮᱞᱩᱭᱟ᱾ ᱚᱱᱟ ᱵᱷᱟᱹᱞᱟᱹᱭ, ᱚᱱᱟ ᱥᱩᱞᱩᱠ ᱚᱠᱟ ᱫᱚ ᱢᱟᱨᱤᱭᱟᱢᱟᱜ ᱡᱤᱭᱚᱱ ᱠᱷᱚᱱᱟᱜ ᱡᱤᱥᱩ ᱢᱟᱹᱥᱤ ᱦᱚᱛᱮᱛᱮ ᱟᱵᱚᱣᱟᱜ ᱡᱤᱭᱚᱱ ᱨᱮ ᱦᱤᱡᱩᱜ ᱠᱟᱱ, ᱛᱤᱦᱤᱧ ᱯᱨᱚᱵᱷᱩ ᱦᱚᱸ ᱱᱚᱣᱟ ᱟᱵᱚ ᱢᱤᱫ ᱠᱷᱚᱱᱮ ᱠᱷᱚᱡᱽ ᱠᱟᱱᱟ᱾ ᱪᱮᱫ ᱱᱚᱣᱟ ᱞᱟᱹᱜᱤᱫ ᱛᱤᱦᱤᱧ ᱟᱵᱚ ᱵᱚᱱ ᱥᱟᱯᱲᱟᱣ ᱜᱮᱭᱟ? ᱦᱟᱞᱮᱞᱩᱭᱟ᱾ ᱥᱟᱯᱲᱟᱣ ᱜᱮᱭᱟ ᱵᱚᱱ? ᱡᱤᱥᱩ ᱢᱟᱹᱥᱤ ᱢᱮᱱᱮᱫ ᱠᱟᱱᱟ, ᱤᱧ ᱛᱟᱭᱚᱢ ᱛᱮ ᱦᱤᱡᱩᱜ ᱫᱚ ᱟᱹᱰᱤ ᱢᱩᱥᱠᱤᱞ ᱜᱮᱭᱟ᱾ ᱦᱟᱞᱮᱞᱩᱭᱟ᱾ ᱡᱤᱥᱩ ᱢᱟᱹᱥᱤ ᱢᱤᱢᱤᱫ ᱠᱚᱭ ᱞᱟᱹᱭ ᱟᱵᱚᱱ ᱠᱟᱱᱟ, ᱤᱧ ᱛᱟᱭᱚᱢ ᱛᱮ ᱦᱤᱡᱩᱜ, ᱠᱩᱨᱩᱥ ᱜᱚᱜ ᱦᱩᱭᱩᱜᱼᱟ, ᱫᱩᱠ ᱡᱚᱢ ᱦᱩᱭᱩᱜᱼᱟ, ᱠᱚᱥᱴᱚ ᱥᱟᱦᱟᱣ ᱦᱩᱭᱩᱜᱼᱟ᱾ ᱢᱮᱱᱠᱷᱟᱱ ᱯᱨᱚᱵᱷᱩᱭ ᱢᱮᱱᱮᱫ ᱠᱟᱱᱟ, ᱡᱤᱥᱩ ᱢᱟᱹᱥᱤᱭᱟᱜ ᱡᱟᱱᱟᱢᱚᱜ ᱫᱚ ᱛᱮᱦᱮᱧ ᱟᱵᱚ ᱢᱤᱢᱤᱫ ᱠᱚᱣᱟᱜ ᱡᱤᱭᱚᱱ ᱨᱮ ᱪᱮᱫ ᱵᱚᱱ ᱵᱩᱡᱷᱟᱹᱣᱮᱫ ᱠᱟᱱᱟ ᱥᱮ ᱪᱮᱫ ᱵᱚᱱ ᱟᱴᱠᱟᱨ ᱮᱫᱟ ᱥᱮ ᱪᱮᱫ ᱢᱟᱱᱮ ᱵᱚᱱ ᱢᱚᱛᱞᱚᱵ ᱵᱚᱱ ᱫᱚᱦᱚᱭᱮᱫᱟ? ᱦᱟᱞᱮᱞᱩᱭᱟ᱾ ᱡᱤᱥᱩ ᱢᱟᱹᱥᱤ ᱫᱚᱥᱟᱨ ᱠᱟᱹᱞᱤ ᱨᱮᱵᱚᱱ ᱧᱮᱞᱮᱫ ᱠᱟᱱᱟ, ᱡᱤᱥᱩ ᱢᱟᱹᱥᱤ ᱡᱟᱱᱟᱢᱚᱜ ᱚᱠᱛᱮ ᱨᱮ ᱡᱚᱱᱚᱢ ᱫᱤᱱ ᱨᱮᱫᱚ ᱜᱤᱯᱷᱴ ᱠᱚ ᱟᱹᱜᱩᱭᱟ, ᱟᱹᱜᱩᱭᱟᱠᱚ ᱥᱮ ᱵᱟᱝ? ᱟᱹᱜᱩᱭᱟᱠᱚ ᱥᱮ ᱵᱟᱝ? ᱡᱚᱱᱚᱢ ᱫᱤᱱ ᱨᱮᱫᱚ ᱜᱤᱯᱷᱴ ᱠᱚ ᱟᱹᱜᱩᱭᱟ᱾ ᱟᱨ ᱱᱚᱰᱮ ᱦᱚᱸ ᱢᱮᱱᱮᱫ ᱠᱟᱱᱟ, ᱡᱤᱥᱩ ᱢᱟᱹᱥᱤ ᱡᱟᱱᱟᱢᱮᱱ ᱚᱠᱛᱮ ᱨᱮ ᱜᱤᱯᱷᱴ ᱠᱚ ᱟᱹᱜᱩ ᱠᱮᱫᱟ᱾ ᱟᱨ ᱚᱱᱟ ᱜᱤᱯᱷᱴ ᱫᱚ ᱪᱮᱫ ᱛᱟᱦᱮᱸ ᱠᱟᱱᱟ? ᱫᱚᱥᱟᱨ ᱦᱟᱹᱴᱤᱧ ᱨᱮᱵᱚᱱ ᱧᱮᱞ ᱫᱟᱲᱮᱭᱟᱜᱼᱟ, ᱱᱚᱰᱮ ᱢᱮᱱᱮᱫ ᱠᱟᱱᱟ,